ᱦᱮᱞᱳ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ ᱤᱭᱩᱴᱩᱵᱽ ᱪᱮᱱᱮᱞ ᱨᱮ᱾ ᱟᱹᱰᱤ ᱫᱤᱱ ᱠᱷᱚᱱᱟᱜ ᱜᱮ ᱢᱤᱱᱟᱹᱧᱟ, ᱟᱨ ᱛᱮᱦᱮᱧ ᱫᱚ ᱟᱹᱰᱤ ᱴᱮᱱᱥᱚᱱ ᱨᱮ ᱢᱤᱱᱟᱹᱧᱟ᱾ ᱵᱟᱨ ᱯᱮ ᱫᱤᱱ ᱨᱮᱱᱟᱜ ᱵᱷᱤᱰᱤᱭᱳ ᱵᱟᱝ ᱦᱮᱡ ᱞᱮᱱᱟ, ᱚᱱᱟ ᱠᱷᱟᱹᱛᱤᱨ ᱛᱮ ᱪᱤᱠᱟᱹᱧ ᱦᱩᱭᱩᱜ ᱠᱟᱱᱟ ᱮᱱᱛᱮ, ᱚᱱᱟ ᱤᱭᱟᱹᱛᱮ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱᱟ᱾ ᱮᱱᱛᱮ ᱠᱚᱱᱴᱮᱱᱴ ᱠᱚ ᱵᱟᱝ ᱧᱟᱢᱚᱜ ᱠᱟᱱ ᱛᱟᱦᱮᱱᱟ᱾ ᱢᱤᱫ ᱥᱮᱫ ᱛᱮ ᱚᱰᱤᱴ ᱨᱮᱭᱟᱜ ᱴᱮᱱᱥᱚᱱ ᱛᱟᱦᱮᱸ ᱞᱮᱱᱟ, ᱯᱩᱨᱟᱹ ᱠᱳᱢᱯᱟᱱᱤ ᱨᱮ ᱚᱰᱤᱴ ᱨᱮᱭᱟᱜ ᱴᱮᱱᱥᱚᱱ ᱛᱟᱦᱮᱸ ᱠᱟᱱᱟ᱾ ᱟᱨ ᱚᱰᱤᱴ ᱦᱚᱞᱟ ᱜᱮ ᱪᱟᱵᱟᱭᱮᱱᱟ᱾ ᱟᱨ ᱛᱤᱦᱤᱧ ᱫᱚ ᱛᱷᱚᱲᱟ ᱯᱷᱨᱤ ᱧᱚᱜ ᱢᱤᱱᱟᱹᱧᱟ, ᱟᱫᱚ ᱚᱱᱟᱛᱤᱧ ᱢᱮᱱᱫᱟ ᱪᱮᱫᱟᱜ ᱵᱟᱝ ᱢᱤᱫᱴᱮᱡ ᱠᱚᱱᱴᱮᱱᱴ ᱥᱮᱸᱫᱽᱨᱟ ᱠᱟᱛᱮ ᱢᱤᱫᱴᱮᱡ ᱵᱷᱤᱰᱤᱭᱳᱧ ᱩᱫᱩᱜ ᱵᱚᱱᱟ᱾ ᱟᱨ ᱚᱱᱟ ᱵᱷᱤᱰᱤᱭᱳ ᱨᱮᱭᱟᱜ ᱠᱚᱱᱴᱮᱱᱴ ᱪᱮᱫ ᱠᱟᱱᱟ, ᱛᱤᱦᱤᱧ ᱧᱟᱢ ᱠᱟᱹᱫᱟᱹᱧ᱾ ᱟᱹᱰᱤ ᱫᱤᱱ ᱠᱷᱚᱱᱟᱜ ᱯᱩᱨᱟᱹ ᱵᱷᱤᱰᱤᱭᱳ ᱢᱤᱫᱴᱮᱡ ᱵᱷᱟᱭᱨᱟᱞᱚᱜ ᱠᱟᱱᱟ, ᱯᱩᱨᱟᱹ ᱤᱭᱩᱴᱩᱵᱽ, ᱯᱷᱮᱥᱵᱩᱠ, ᱤᱱᱥᱴᱟᱜᱨᱟᱢ ᱥᱟᱱᱟᱢ ᱡᱟᱭᱜᱟᱢ ᱧᱮᱞ ᱠᱮᱭᱟ ᱩᱱᱤᱭᱟᱜ ᱵᱷᱤᱰᱤᱭᱳ ᱜᱮ, ᱡᱟᱦᱟᱸᱭ ᱫᱚ ᱚᱠᱚᱭ ᱠᱚ ᱢᱮᱛᱟᱭᱟ ᱵᱞᱚᱜᱟᱨ ᱵᱟᱹᱵᱩ ᱴᱩᱰᱩ᱾ ᱟᱨ ᱩᱱᱤᱭᱟᱜ ᱠᱟᱛᱷᱟ ᱱᱤᱭᱟᱹ ᱠᱟᱛᱮ ᱜᱮ ᱛᱤᱦᱤᱧ ᱫᱚᱧ ᱦᱮᱡ ᱠᱟᱱᱟ᱾ ᱟᱨ ᱩᱱᱤ ᱪᱮᱫ ᱤᱭᱟᱹᱛᱮ ᱠᱚ ᱡᱮᱦᱮᱞ ᱞᱮᱫᱮᱭᱟ, ᱚᱱᱟ ᱢᱟᱧ ᱞᱟᱹᱭ ᱟᱠᱟᱫ ᱵᱚᱱᱟ, ᱪᱮᱫ ᱞᱮᱠᱟ ᱛᱮᱠᱚ ᱡᱮᱦᱮᱞ ᱠᱮᱫᱮᱭᱟ᱾ ᱟᱫᱚ ᱥᱟᱹᱨᱤ ᱥᱮ ᱱᱟᱥᱮ ᱠᱟᱱᱟ, ᱚᱱᱟ ᱵᱚᱱ ᱧᱮᱞ ᱠᱮᱫᱟ᱾ ᱟᱫᱚ ᱛᱤᱦᱤᱧ ᱫᱚ ᱚᱱᱟ ᱱᱤᱭᱟᱹ ᱠᱟᱛᱮ ᱦᱮᱡ ᱠᱟᱱ ᱛᱟᱵᱚᱱᱟ, ᱚᱠᱚᱭ ᱡᱮᱞ ᱦᱚᱪᱚ ᱠᱮᱫᱮᱭᱟ, ᱪᱮᱫ ᱞᱮᱠᱟ ᱠᱚ ᱡᱮᱞ ᱦᱚᱪᱚ ᱠᱮᱫᱮᱭᱟ, ᱟᱨ ᱪᱮᱫ ᱪᱮᱫ ᱫᱷᱟᱨᱟ ᱞᱟᱜᱟᱣ ᱠᱟᱱ ᱛᱟᱭᱟ, ᱟᱨ ᱥᱚᱴᱷᱤᱠ ᱥᱚᱴᱷᱤᱠ ᱵᱚᱱ ᱵᱩᱡᱷᱟᱹᱣᱟ᱾ ᱚᱱᱟ ᱱᱤᱭᱟᱹ ᱠᱟᱛᱮ ᱛᱤᱦᱤᱧ ᱦᱮᱡ ᱠᱟᱱ ᱛᱟᱵᱚᱱᱟ᱾ ᱟᱫᱚ ᱚᱱᱟ ᱫᱮᱞᱟ ᱵᱚᱱ ᱧᱮᱞᱟ ᱟᱨ ᱵᱚᱱ ᱟᱸᱡᱚᱢᱟ ᱪᱮᱫ ᱪᱮᱫ ᱫᱷᱟᱨᱟ ᱞᱟᱜᱟᱣ ᱠᱟᱫᱮᱭᱟ ᱟᱨ ᱚᱠᱚᱭ ᱠᱮᱥ ᱠᱟᱣᱫᱮᱭᱟ ᱥᱮ ᱚᱠᱚᱭ ᱡᱮᱞ ᱦᱚᱪᱚ ᱠᱟᱫᱮᱭᱟ᱾ ᱚᱱᱟᱜᱮ ᱛᱮᱦᱮᱧᱟᱜ ᱵᱷᱤᱰᱤᱭᱳ ᱨᱮ ᱵᱷᱟᱜᱮ ᱥᱟᱹᱵᱤᱛ ᱵᱚᱱ ᱵᱩᱡᱷᱟᱹᱣᱟ᱾ ᱫᱮᱞᱟ ᱛᱚᱵᱮ ᱵᱚᱱ ᱜᱷᱚᱴᱟᱣᱱᱟ ᱵᱟᱹᱵᱩᱫᱷᱚᱱ ᱴᱩᱰᱩ ᱪᱮᱛᱟᱱ ᱨᱮ, ᱚᱠᱚᱭ ᱫᱚ ᱵᱞᱚᱜᱟᱨ ᱵᱟᱹᱵᱩ ᱴᱩᱰᱩ ᱠᱚ ᱢᱮᱛᱟᱭ ᱠᱟᱱ᱾ ᱩᱱᱤ ᱡᱮᱦᱮᱞ ᱤᱫᱤ ᱵᱟᱫ ᱠᱷᱚᱡ ᱜᱮ ᱤᱧ ᱢᱟᱢ ᱵᱟᱲᱟᱭ ᱜᱮᱭᱟ᱾ ᱚᱱᱟ ᱠᱚ ᱡᱟᱱᱠᱟᱨᱤ ᱦᱟᱛᱟᱣ ᱞᱟᱹᱜᱤᱫ ᱞᱟᱜᱟᱛᱟᱨ ᱩᱱᱠᱩ ᱨᱮᱱ ᱜᱷᱟᱨᱚᱸᱡᱽ ᱨᱮᱱ ᱥᱟᱶ ᱵᱚᱞᱮ ᱡᱳᱜᱟᱡᱳᱜᱽ ᱢᱤᱱᱟᱹᱧᱟ᱾ ᱟᱨ ᱚᱱᱠᱟ ᱞᱮᱠᱟᱛᱮ ᱚᱠᱟ 17 ᱢᱟᱨᱪ 2025 ᱥᱳᱢᱵᱟᱨ ᱦᱤᱞᱳᱜ ᱚᱸᱰᱮᱱᱟᱜ ᱚᱠᱟ FIR copy ᱠᱟᱱᱟ, ᱵᱟᱹᱵᱩᱫᱷᱚᱱ ᱴᱩᱰᱩ ᱧᱩᱛᱩᱢ ᱨᱮ ᱚᱠᱟ FIR copy ᱢᱮᱱᱟᱜᱼᱟ, ᱚᱱᱟ ᱫᱚᱠᱚ ᱩᱰᱩᱝ ᱪᱩᱠᱟᱹᱣ ᱠᱮᱫᱟ᱾ ᱟᱨ ᱚᱱᱟ ᱨᱮᱭᱟᱜ ᱪᱷᱟᱭᱟ ᱯᱨᱚᱛᱤ ᱤᱧ ᱴᱷᱮᱱ ᱢᱮᱱᱟᱜᱼᱟ᱾ ᱟᱫᱚ ᱩᱱᱤ ᱩᱯᱚᱨ ᱨᱮ ᱡᱟᱦᱟᱸ ᱤᱭᱟᱹ ᱞᱟᱜᱟᱣ ᱠᱟᱱᱟ, ᱢᱟᱱᱮ ᱟᱪᱪᱷᱟ, ᱞᱟᱦᱟᱨᱮ ᱱᱚᱣᱟ ᱞᱟᱹᱭ ᱥᱚᱫᱚᱨ ᱞᱮᱢ ᱡᱮ ᱚᱠᱚᱭ ᱚᱠᱚᱭ ᱠᱤᱱ FIR ᱠᱚ ᱞᱟᱜᱟᱣ ᱠᱟᱫᱟ? ᱵᱟᱨ ᱡᱟᱭᱜᱟ ᱠᱷᱚᱱ ᱱᱚᱝᱠᱟ FIR ᱦᱮᱡ ᱟᱠᱟᱱᱟ, ᱱᱚᱣᱟ ᱤᱧ ᱵᱟᱰᱟᱭ ᱪᱩᱠᱟᱹᱣ ᱠᱟᱫᱟ᱾ ᱵᱟᱨ ᱡᱟᱭᱜᱟ ᱠᱷᱚᱱ, ᱢᱤᱫᱴᱮᱡ ᱫᱚ ᱟᱢᱲᱟᱯᱟᱲᱟ ᱛᱷᱟᱱᱟ ᱟᱨ ᱢᱤᱫᱴᱮᱡ ᱫᱚ ᱯᱟᱹᱠᱩᱲ ᱴᱟᱣᱩᱱ ᱛᱷᱟᱱᱟ᱾ ᱟᱫᱚ ᱡᱚᱛᱚ ᱠᱷᱚᱡ ᱞᱟᱦᱟ ᱨᱮᱫᱚ ᱴᱟᱣᱩᱱ ᱛᱷᱟᱱᱟ ᱨᱮᱭᱟᱜ ᱜᱮ ᱚᱸᱰᱮᱱ ᱠᱚ ᱤᱭᱟᱹ ᱜᱮᱠᱚ ᱥᱟᱵ ᱞᱟᱦᱟᱣ ᱠᱟᱫᱮᱭᱟ᱾ ᱟᱨ ᱚᱸᱰᱮ ᱡᱟᱦᱟᱸ ᱩᱱᱤ ᱠᱚ ᱥᱟᱵ ᱤᱫᱤ ᱠᱮᱫᱮᱭᱟ, ᱱᱚᱣᱟ ᱨᱮᱫᱚ ᱡᱟᱦᱟᱸᱭ FIR ᱞᱮᱫᱟ, ᱩᱱᱤ ᱫᱚ ᱠᱟᱱᱟᱭ ᱯᱨᱚᱠᱟᱥ ᱜᱚᱱᱰ᱾ ᱟᱨ ᱱᱩᱭ ᱜᱮ FIR ᱞᱮᱫ ᱛᱮ ᱱᱩᱭ ᱫᱚᱠᱚ ᱥᱟᱵ ᱠᱮᱫᱮᱭᱟ᱾ ᱟᱨ ᱱᱚᱣᱟ ᱜᱮ ᱩᱱᱤ ᱟᱭᱟᱜ ᱵᱚᱞᱮ ᱱᱚᱣᱟ ᱜᱮ ᱢᱮᱱᱮᱫ ᱠᱟᱱᱟ, ᱡᱟᱦᱟᱸᱭ ᱵᱟᱹᱵᱩ ᱴᱩᱰᱩ ᱵᱞᱚᱜᱟᱨ ᱠᱟᱱᱟᱭ, ᱚᱠᱚᱭ ᱫᱚ ᱵᱟᱹᱵᱩᱫᱷᱚᱱ ᱴᱩᱰᱩ, ᱱᱩᱭ ᱫᱚ ᱟᱭᱟᱜ ᱤᱭᱩᱴᱤᱭᱩᱵᱽ ᱪᱮᱱᱮᱞ ᱫᱟᱨᱟᱭ ᱛᱮ ᱚᱠᱟ ᱱᱚᱰᱮ ᱢᱮᱱᱮᱫ ᱠᱟᱱᱟ, इंडियन आर्मी नरेश मुर्मू का जमीन पर भू माफिया, मालीपाड़ा, पाकुड़, झारखंड, ᱚᱱᱟ ᱢᱤᱫᱴᱮᱡ ᱫᱚᱦᱚ ᱞᱮᱫᱟ ᱴᱟᱭᱴᱮᱞ ᱵᱷᱤᱰᱤᱭᱳ ᱨᱮ, ᱚᱠᱟ ᱫᱚ ᱤᱱᱰᱤᱭᱟᱱ ᱟᱨᱢᱤ ᱱᱚᱨᱮᱥ ᱢᱩᱨᱢᱩ ᱱᱚᱨᱮᱥ ᱢᱩᱨᱢᱩᱣᱟᱜ ᱡᱟᱭᱜᱟ ᱨᱮ ᱡᱟᱭᱜᱟ ᱨᱮ, ᱦᱮᱸ, ᱚᱱᱟ ᱵᱷᱤᱰᱤᱭᱳ ᱵᱮᱱᱟᱣ ᱞᱮᱱᱟ, ᱚᱱᱟ ᱵᱟᱠᱷᱨᱟ ᱛᱮ᱾ ᱟᱨ ᱚᱸᱰᱮ ᱱᱚᱣᱟ ᱦᱚᱸ ᱞᱟᱹᱭᱟᱹᱜ ᱠᱟᱱᱟ ᱵᱚᱞᱮ ᱵᱟᱹᱵᱩ ᱴᱩᱰᱩ ᱪᱟᱞᱟᱣ ᱠᱟᱛᱮ ᱚᱸᱰᱮ ᱯᱷᱟᱭᱨᱤᱝ ᱮᱢᱟᱱ ᱞᱮᱫᱟ, ᱚᱠᱚᱭ ᱤᱱᱰᱤᱭᱟᱱ ᱟᱨᱢᱤ ᱱᱚᱨᱮᱥ ᱢᱩᱨᱢᱩ ᱟᱨ ᱵᱟᱹᱵᱩ ᱴᱩᱰᱩ᱾ ᱟᱨ ᱚᱱᱟ ᱠᱚ ᱫᱷᱟᱨᱟ ᱜᱮ ᱞᱟᱜᱟᱣ ᱠᱟᱱᱟ, ᱚᱱᱟ ᱠᱚ ᱵᱟᱠᱷᱨᱟ ᱛᱮᱜᱮ ᱱᱩᱭ ᱡᱟᱦᱟᱸ ᱫᱷᱟᱨᱟ ᱞᱟᱜᱟᱣ ᱠᱟᱱᱟ, ᱚᱠᱟ ᱫᱚ ᱠᱟᱱᱟ ᱵᱷᱟᱨᱚᱛᱤᱭᱚ ᱱᱭᱟᱭ ᱥᱚᱝᱦᱤᱛᱟ 2023, 308(2), ᱵᱷᱟᱨᱚᱛᱤᱭᱚ ᱱᱭᱟᱭ ᱥᱚᱝᱦᱤᱛᱟ 2023, 308(5), ᱵᱷᱟᱨᱚᱛᱤᱭᱚ ᱱᱭᱟᱭ ᱥᱚᱝᱦᱤᱛᱟ 2023, 351(2), ᱟᱨ ᱟᱭᱩᱫᱷ ᱚᱫᱷᱤᱱᱤᱭᱚᱢ 1959, 27, ᱟᱨ ᱥᱩᱪᱱᱟ ᱯᱨᱚᱫᱽᱭᱳᱜᱤᱠᱤ ᱥᱚᱝᱥᱳᱫᱷᱚᱱ ᱚᱫᱷᱤᱱᱤᱭᱚᱢ 2066 ᱠᱚ, ᱱᱚᱣᱟ ᱠᱚ ᱫᱷᱟᱨᱟ ᱞᱟᱜᱟᱣ ᱠᱟᱱᱟ᱾ ᱦᱮᱸ, ᱩᱱᱤ ᱪᱮᱛᱟᱱ ᱨᱮ ᱱᱚᱣᱟ ᱠᱚ ᱫᱷᱟᱨᱟ ᱞᱟᱜᱟᱣ ᱠᱟᱱᱟ, ᱚᱠᱟ ᱫᱚ ᱯᱟᱠᱩᱲ ᱴᱟᱣᱩᱱ ᱛᱷᱟᱱᱟ ᱨᱮ ᱚᱠᱟ ᱫᱚ ᱯᱨᱚᱠᱟᱥ ᱜᱚᱸᱰ FIR ᱠᱟᱫᱟ᱾ ᱟᱨ ᱩᱱᱤᱭᱟᱜ FIR ᱨᱮ ᱱᱚᱣᱟ ᱠᱚ ᱫᱷᱟᱨᱟ ᱩᱱᱤ ᱩᱯᱚᱨ ᱨᱮ, ᱩᱱᱤ ᱪᱮᱛᱟᱱ ᱨᱮ ᱞᱟᱜᱟᱣ ᱪᱩᱠᱟᱹᱣ ᱠᱟᱱᱟ᱾ ᱟᱨ ᱫᱚᱥᱟᱨᱟᱜ ᱦᱩᱭᱩᱜ ᱫᱚᱥᱟᱨᱟᱜ ᱫᱚ ᱪᱮᱫ ᱠᱚ ᱠᱟᱱᱟ? ᱚᱱᱟ ᱛᱷᱚᱲᱟ ᱞᱟᱹᱭ ᱫᱚᱥᱟᱨᱟᱜ ᱫᱚ ᱚᱠᱟ ᱟᱢᱲᱟᱯᱟᱲᱟ ᱛᱷᱟᱱᱟ ᱨᱮ ᱚᱠᱟ ᱫᱚ ᱚᱸᱰᱮ FIR ᱠᱟᱫᱟ, ᱚᱠᱟ ᱫᱚ ᱡᱟᱢᱠᱟᱱᱟᱞᱤ ᱨᱮᱱ ᱢᱟᱹᱡᱷᱤ ᱵᱟᱵᱟ, ᱚᱠᱚᱭ ᱫᱚᱭ ᱦᱩᱭᱩᱜ ᱠᱟᱱᱟ ᱴᱷᱟᱠᱩᱨ ᱢᱩᱨᱢᱩ᱾ ᱟᱫᱚ ᱱᱩᱭᱮ ᱚᱠᱟᱭ FIR ᱞᱮᱫᱟ, ᱩᱱᱤ ᱫᱚ ᱱᱚᱣᱟ ᱠᱷᱟᱹᱛᱤᱨ ᱛᱮᱜᱮ FIR ᱞᱮᱫᱟ, ᱚᱠᱟ ᱫᱚ ᱟᱢᱮᱢ ᱞᱟᱹᱭ ᱪᱩᱠᱟᱹᱣ ᱠᱮᱫᱟ ᱞᱟᱦᱟᱨᱮ᱾ ᱩᱱᱤ ᱞᱟᱹᱭ ᱪᱩᱠᱟᱹᱣ ᱠᱮᱫᱟ, ᱡᱟᱦᱟᱸ ᱩᱱᱠᱤᱱ ᱵᱟᱨᱭᱟ ᱜᱚᱜᱚ ᱡᱚᱱᱟ ᱩᱱᱠᱤᱱ ᱱᱮᱭᱟᱭ ᱵᱟᱹᱠᱤᱱ ᱧᱟᱢᱮᱫ ᱠᱟᱱ ᱛᱟᱦᱮᱱᱟ, ᱚᱸᱰᱮᱱᱤᱡ ᱢᱟᱹᱡᱷᱤ ᱦᱟᱲᱟᱢ ᱚᱠᱚᱭ ᱴᱷᱟᱹᱠᱩᱨ ᱢᱩᱨᱢᱩ, ᱩᱱᱤ ᱵᱟᱭ ᱯᱷᱟᱭᱥᱟᱞᱟ ᱫᱟᱲᱮᱭᱟᱜ ᱠᱟᱱ ᱛᱟᱦᱮᱱᱟ, ᱚᱱᱠᱟ ᱠᱤᱱ ᱞᱟᱹᱭᱮᱫ ᱠᱟᱱ ᱛᱟᱦᱮᱱᱟ᱾ ᱟᱫᱚ ᱩᱱᱠᱤᱱᱮ ᱧᱟᱢ ᱞᱮᱫ ᱠᱤᱱᱟ ᱦᱤᱨᱚᱱᱯᱩᱨ ᱦᱟᱹᱴᱤᱭᱟᱹ ᱨᱮ, ᱟᱨ ᱩᱱᱠᱤᱱᱟᱜ ᱵᱷᱤᱰᱤᱭᱳᱭ ᱵᱮᱱᱟᱣ ᱞᱮᱫᱟ᱾ ᱟᱨ ᱚᱱᱟ ᱨᱮᱜᱮ ᱩᱱᱤ ᱠᱚ ᱟᱨᱳᱯᱤ ᱠᱚ ᱵᱮᱱᱟᱣ ᱠᱮᱫᱮᱭᱟ, ᱵᱚᱞᱮ ᱟᱢ ᱵᱚᱞᱮ ᱱᱚᱣᱟ ᱵᱷᱤᱰᱤᱭᱳᱢ ᱥᱤᱨᱠᱩᱞᱮᱴ ᱠᱮᱫᱟ ᱥᱳᱥᱟᱞ ᱢᱤᱰᱤᱭᱟ ᱨᱮ, ᱚᱱᱠᱟ ᱞᱮᱠᱟᱛᱮ ᱟᱭᱢᱟ ᱦᱚᱲ ᱠᱚ ᱦᱮᱡ ᱮᱱᱟ᱾ ᱟᱨ ᱦᱮᱡ ᱠᱟᱛᱮ ᱚᱸᱰᱮ ᱩᱱᱤ ᱚᱠᱟ ᱠᱚ ᱫᱟᱞ ᱠᱮᱫᱮ ᱠᱚ, ᱚᱱᱠᱟ ᱵᱟᱰᱟᱭᱚᱜ ᱠᱟᱱᱟ᱾ ᱟᱨ ᱢᱟᱹᱡᱷᱤ ᱵᱟᱵᱟ ᱠᱚ ᱫᱟᱞ ᱠᱮᱫᱮᱭᱟ ᱥᱮ ᱚᱠᱚᱭ? ᱢᱟᱹᱡᱷᱤ ᱵᱟᱵᱟ ᱠᱚ ᱫᱟᱞ ᱠᱮᱫᱮᱭᱟ, ᱚᱱᱠᱟ ᱱᱚᱣᱟ FIR ᱤᱭᱟᱹ ᱨᱮ ᱠᱟᱜᱚᱡᱽ ᱨᱮ ᱚᱠᱟ ᱚᱞ ᱢᱮᱱᱟᱜᱼᱟ? ᱦᱮᱸ, ᱢᱮᱱᱠᱷᱟᱱ ᱥᱚᱨᱴ ᱛᱮ ᱤᱧ ᱞᱟᱹᱭ ᱨᱮᱭᱟᱜ ᱤᱧ ᱠᱩᱨᱩᱢᱩᱴᱩᱭᱮᱫᱟ᱾ ᱚᱱᱟ ᱠᱚ ᱚᱱᱠᱟ ᱦᱩᱭᱱᱟ ᱩᱱᱤ ᱪᱮᱛᱟᱱ ᱨᱮ, ᱚᱱᱟ ᱠᱚ ᱵᱟᱠᱷᱨᱟ ᱛᱮ ᱱᱩᱭ ᱵᱟᱹᱵᱩᱫᱷᱚᱱ ᱴᱩᱰᱩ, ᱚᱠᱚᱭ ᱫᱚ ᱵᱞᱚᱜᱟᱨ ᱵᱟᱹᱵᱩ ᱴᱩᱰᱩ ᱧᱩᱛᱩᱢ ᱛᱮ ᱥᱳᱥᱟᱞ ᱢᱤᱰᱤᱭᱟ ᱨᱮ ᱢᱮᱱᱟᱭᱟ, ᱱᱩᱭ ᱪᱮᱛᱟᱱ ᱨᱮ ᱚᱸᱰᱮ FIR ᱞᱟᱜᱟᱣ ᱮᱱᱟ᱾ ᱟᱨ ᱩᱱᱤ ᱩᱯᱚᱨ ᱨᱮ ᱚᱠᱟ FIR ᱫᱷᱟᱨᱟ ᱠᱚ ᱞᱟᱜᱟᱣ ᱠᱟᱱᱟ, ᱚᱱᱟ ᱫᱚ ᱦᱩᱭᱩᱜ ᱠᱟᱱᱟ ᱵᱷᱟᱨᱚᱛᱤᱭᱚ ᱱᱟᱭ ᱥᱚᱝᱦᱤᱛᱟ 2023, 191(2), ᱵᱷᱟᱨᱚᱛᱤᱭᱚ ᱱᱟᱭ ᱥᱚᱝᱦᱤᱛᱟ 2023, 191(3), ᱵᱷᱟᱨᱚᱛᱤᱭᱚ ᱱᱟᱭ ᱥᱚᱝᱦᱤᱛᱟ 2023, 190, ᱵᱷᱟᱨᱚᱛᱤᱭᱚ ᱱᱟᱭ ᱥᱚᱝᱦᱤᱛᱟ 2023, 126(2), ᱵᱷᱟᱨᱚᱛᱤᱭᱚ ᱱᱟᱭ ᱥᱚᱝᱦᱤᱛᱟ 2023, 127(2), ᱵᱷᱟᱨᱚᱛᱤᱭᱚ ᱱᱟᱭ ᱥᱚᱝᱦᱤᱛᱟ 2023, 137(2), ᱵᱷᱟᱨᱚᱛᱤᱭᱚ ᱱᱟᱭ ᱥᱚᱝᱦᱤᱛᱟ 2023, 308(2), ᱵᱷᱟᱨᱚᱛᱤᱭᱚ ᱱᱟᱭ ᱥᱚᱝᱦᱤᱛᱟ 2023, 308(3), ᱵᱷᱟᱨᱚᱛᱤᱭᱚ ᱱᱟᱭ ᱥᱚᱝᱦᱤᱛᱟ 2023, 308(5), ᱵᱷᱟᱨᱚᱛᱤᱭᱚ ᱱᱟᱭ ᱥᱚᱝᱦᱤᱛᱟ 2023, 305A, ᱵᱷᱟᱨᱚᱛᱤᱭᱚ ᱱᱟᱭ ᱥᱚᱝᱦᱤᱛᱟ 2023, 74, ᱵᱷᱟᱨᱚᱛᱤᱭᱚ ᱱᱟᱭ ᱥᱚᱝᱦᱤᱛᱟ 2023, 76, ᱵᱷᱟᱨᱚᱛᱤᱭᱚ ᱱᱟᱭ ᱥᱚᱝᱦᱤᱛᱟ 2023, 109, ᱵᱷᱟᱨᱚᱛᱤᱭᱚ ᱱᱟᱭ ᱥᱚᱝᱦᱤᱛᱟ 2023, 351(2), ᱟᱨ ᱵᱷᱟᱨᱚᱛᱤᱭᱚ ᱱᱟᱭ ᱥᱚᱝᱦᱤᱛᱟ 2023, 352᱾ ᱱᱚᱣᱟ ᱠᱚ ᱱᱩᱱᱟᱹᱜ ᱫᱷᱟᱨᱟ ᱠᱚ ᱞᱟᱜᱟᱣ ᱟᱠᱟᱫᱮᱭᱟ? ᱦᱮᱸ, ᱱᱚᱣᱟ ᱠᱚ ᱫᱷᱟᱨᱟ ᱚᱠᱟ ᱫᱚ ᱴᱷᱟᱹᱠᱩᱨ ᱢᱩᱨᱢᱩ ᱡᱟᱢᱠᱱᱟᱞᱤ ᱨᱮᱱ ᱢᱟᱹᱡᱷᱤ ᱵᱟᱵᱟ ᱦᱚᱛᱮᱛᱮ ᱱᱚᱣᱟ ᱠᱚ ᱫᱷᱟᱨᱟ ᱫᱚ ᱞᱟᱜᱟᱣ ᱠᱟᱫᱮᱭᱟ᱾ ᱟᱫᱚ ᱦᱚᱸᱜᱼᱚ ᱱᱚᱣᱟ ᱠᱚ ᱠᱟᱱᱟ᱾ ᱴᱷᱤᱠ ᱜᱮᱭᱟ, ᱱᱚᱣᱟ ᱵᱷᱤᱰᱤᱭᱳ ᱧᱮᱞᱛᱮ ᱪᱮᱫ ᱞᱮᱠᱟ ᱵᱩᱡᱷᱟᱹᱣ ᱠᱮᱫᱟ? ᱵᱷᱤᱰᱤᱭᱳ ᱧᱮᱞᱛᱮ ᱟᱹᱰᱤ ᱢᱚᱡᱟ ᱵᱩᱡᱷᱟᱹᱣ ᱠᱮᱫᱟ ᱥᱮ ᱫᱩᱠ ᱦᱚᱸ ᱥᱮ ᱨᱟᱹᱥᱠᱟᱹ ᱦᱚᱸ, ᱪᱮᱫ ᱯᱮ ᱵᱩᱡᱷᱟᱹᱣ ᱠᱮᱫᱟ ᱚᱱᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱚᱣᱟ ᱜᱤᱧ ᱢᱮᱱᱟ, ᱡᱟᱦᱟᱸᱭ ᱵᱟᱹᱵᱩ ᱴᱩᱰᱩ ᱡᱟᱦᱟᱸ ᱞᱮᱠᱟ ᱫᱷᱟᱨᱟ ᱛᱮᱠᱚ ᱠᱮᱥ ᱠᱟᱣᱫᱮᱭᱟ, ᱪᱮᱫ ᱠᱮᱥ ᱠᱚ ᱞᱟᱜᱟᱣ ᱠᱟᱫᱮᱭᱟ, ᱱᱚᱣᱟ ᱨᱮ ᱟᱯᱮᱭᱟᱜ ᱟᱢᱟᱜ ᱪᱮᱫ ᱨᱟᱭ ᱢᱮᱱᱟᱜ ᱛᱟᱢᱟ, ᱠᱚᱢᱮᱱᱴ ᱵᱚᱠᱥ ᱞᱟᱹᱭ ᱛᱟᱞᱟᱝ ᱢᱮ, ᱪᱮᱫ ᱪᱤᱠᱟᱹ ᱞᱮᱠᱷᱟᱡ ᱴᱷᱤᱠ ᱦᱩᱭᱩᱜᱼᱟ᱾ ᱡᱟᱦᱟᱸ ᱵᱷᱤᱰᱤᱭᱳ ᱥᱟᱹᱨᱤᱭᱟᱜ ᱵᱟᱵᱚᱫ ᱛᱮ ᱵᱮᱱᱟᱣ ᱟᱠᱟᱫ ᱠᱷᱟᱱ, ᱚᱱᱟᱨᱮ ᱪᱮᱫ ᱠᱮᱥ ᱢᱮᱱᱟᱜᱼᱟ ᱥᱮ ᱵᱟᱹᱱᱩᱜᱼᱟ, ᱟᱨ ᱟᱢᱟᱜ ᱚᱯᱤᱱᱤᱭᱚᱱ ᱪᱮᱫ ᱢᱮᱱᱟᱜᱼᱟ, ᱚᱱᱟ ᱨᱮ ᱥᱚᱫᱚᱨ ᱛᱟᱞᱟᱝ ᱢᱮ᱾ ᱢᱟ ᱟᱪᱪᱷᱟ, ᱛᱮᱦᱮᱧᱟᱜ ᱵᱷᱤᱰᱤᱭᱳ ᱫᱚ ᱤᱱᱠᱟ ᱜᱮ᱾ ᱡᱩᱫᱤ ᱛᱷᱚᱲᱟ ᱜᱟᱱ ᱵᱷᱤᱰᱤᱭᱳ ᱢᱚᱡᱽ ᱮᱢ ᱟᱹᱭᱠᱟᱹᱣ ᱠᱮᱫ ᱛᱟᱞᱟᱝᱟ, ᱞᱟᱭᱤᱠ ᱥᱟᱵᱥᱠᱨᱟᱭᱤᱵ ᱫᱚ ᱟᱞᱚᱢ ᱦᱤᱲᱤᱧ ᱛᱟᱞᱟᱝᱟ᱾ ᱟᱨ ᱱᱮᱠᱥᱴ ᱵᱷᱤᱰᱤᱭᱳ ᱨᱮ ᱧᱟᱯᱟᱢᱚᱜᱼᱟ ᱱᱟᱭᱟ ᱴᱚᱯᱤᱠ ᱥᱟᱶᱛᱮ ᱟᱨ ᱚᱱᱠᱟᱱᱟᱜ ᱱᱤᱭᱩᱡᱽ ᱥᱟᱶᱛᱮ, ᱡᱮᱢᱚᱱ ᱵᱷᱟᱜᱮ ᱠᱚᱱᱴᱮᱱᱴ ᱦᱤᱡᱩᱜ, ᱚᱱᱟ ᱵᱟᱠᱷᱨᱟ ᱧᱮᱞ ᱵᱟᱠᱷᱨᱟ ᱤᱧᱟᱹᱜ ᱪᱮᱱᱮᱞ ᱥᱟᱵᱥᱠᱨᱟᱭᱤᱵ ᱛᱟᱞᱟᱝ ᱢᱮ᱾ ᱪᱷᱳᱴᱟ ᱠᱨᱤᱭᱮᱴᱟᱨ ᱠᱟᱹᱱᱟᱹᱧ᱾ ᱡᱚᱦᱟᱨ ᱜᱮ ᱫᱟᱫᱟ, ᱟᱢᱟᱜ ᱵᱷᱤᱰᱤᱭᱳ ᱠᱞᱤᱯ ᱛᱷᱚᱲᱟ ᱜᱟᱱᱤᱧ ᱤᱭᱩᱡᱽ ᱠᱮᱫᱟ, ᱮᱱᱛᱮ ᱚᱱᱟ ᱤᱭᱟᱹᱛᱮᱧ ᱤᱭᱩᱡᱽ ᱠᱮᱫᱟ, ᱟᱢᱟᱜ ᱫᱚ ᱱᱤᱭᱩᱡᱽ ᱪᱮᱱᱮᱞ ᱠᱟᱱᱟ ᱟᱨ ᱱᱤᱭᱩᱡᱽ ᱪᱮᱱᱮᱞ ᱫᱚ ᱛᱷᱚᱲᱟ ᱜᱟᱱ ᱠᱚᱵᱷᱟᱨ ᱡᱟᱹᱨᱩᱲ ᱠᱟᱱᱟ, ᱮᱱᱛᱮ ᱡᱟᱦᱟᱸᱭ ᱠᱚ ᱮᱴᱟᱜ ᱦᱚᱲ ᱠᱚ ᱵᱩᱡᱷᱟᱹᱣ ᱠᱚ ᱞᱟᱹᱜᱤᱫ ᱛᱮ᱾ ᱟᱫᱚ ᱚᱱᱟᱛᱮ ᱤᱠᱟᱹᱧ ᱠᱷᱚᱡᱚᱜ ᱠᱟᱱᱟ, ᱡᱩᱫᱤ ᱠᱚᱯᱤᱨᱟᱭᱤᱴ ᱠᱩᱞ ᱨᱮᱭᱟᱜ ᱞᱮᱠᱟ ᱢᱮᱱᱟᱜ ᱠᱷᱟᱡ, ᱛᱚᱵᱮ ᱤᱧᱟᱹᱜ ᱢᱮᱞ ᱟᱭᱰᱤ ᱰᱤᱥᱠᱨᱤᱯᱥᱚᱱ ᱨᱮ ᱢᱮᱱᱟᱜᱼᱟ, ᱚᱱᱟᱨᱮ ᱠᱩᱞ ᱛᱟᱞᱟᱝ ᱢᱮ, ᱢᱮᱞ ᱛᱟᱞᱟᱝ ᱢᱮ᱾